ᱢᱟᱭᱟᱡᱟᱞ ᱠᱟᱹᱦᱱᱤ ᱨᱮᱱ ᱚᱱᱚᱞᱤᱭᱟᱹ ᱫᱚᱭ ᱚᱠᱚᱭ ᱠᱟᱱᱟ? ᱱᱟᱨᱟᱭᱚᱱ ᱥᱚᱨᱮᱱ᱾ ᱛᱚᱲᱮ ᱥᱩᱛᱟᱹᱢ ᱫᱚ ᱚᱠᱚᱭ ᱚᱱᱚᱞᱤᱭᱟᱹ ᱵᱚᱱ ᱢᱮᱛᱟᱭ ᱠᱟᱱᱟ? ᱱᱟᱨᱟᱭᱚᱱ ᱥᱚᱨᱮᱱ᱾ ᱱᱟᱨᱟᱭᱚᱱ ᱥᱚᱨᱮᱱ ᱛᱚᱲᱮ ᱥᱩᱛᱟᱹᱢ ᱛᱤᱥ ᱮ ᱡᱟᱱᱟᱢ ᱞᱮᱱᱟ? ᱚᱠᱴᱳᱵᱚᱨ 1922 ᱥᱟᱞᱮ ᱨᱮ᱾ ᱱᱟᱨᱟᱭᱚᱱ ᱥᱚᱨᱮᱱ ᱛᱚᱲᱮ ᱥᱩᱛᱟᱹᱢ ᱚᱠᱟᱨᱮ ᱡᱟᱱᱟᱢ ᱞᱮᱱᱟ? ᱡᱷᱟᱲᱠᱷᱚᱸᱰ ᱯᱚᱱᱚᱛ ᱨᱮᱭᱟᱜ ᱨᱟᱡᱽᱢᱚᱦᱚᱞ, ᱥᱟᱱᱛᱟᱞ ᱯᱟᱨᱜᱟᱱᱟ, ᱥᱟᱦᱮᱵᱽᱜᱚᱸᱡᱽ ᱡᱤᱞᱟ᱾ ᱱᱟᱨᱟᱭᱚᱱ ᱥᱚᱨᱮᱱ ᱛᱚᱲᱮ ᱥᱩᱛᱟᱹᱢ ᱚᱞᱟᱜ ᱯᱩᱛᱷᱤ ᱫᱚ ᱪᱮᱫ ᱠᱚ? ᱢᱟᱭᱟᱡᱟᱞ, ᱜᱤᱨᱟᱹ, ᱠᱤᱨᱛᱚᱱ ᱠᱟᱹᱞᱤ, ᱟᱥᱟᱲ ᱵᱤᱱᱛᱤ, ᱰᱟᱦᱟᱨ ᱫᱷᱩᱲᱤ, ᱵᱷᱤᱱᱥᱟᱨ ᱢᱟᱭᱟᱢ᱾ ᱞᱤᱴᱟᱹ ᱜᱚᱰᱮᱛ ᱯᱩᱛᱷᱤ ᱚᱠᱚᱭ ᱚᱞ ᱟᱠᱟᱫᱟ? ᱯᱨᱮᱢᱪᱚᱸᱫᱽᱨᱚ᱾ ᱜᱤᱛᱟᱧᱡᱚᱞᱤ ᱯᱩᱛᱷᱤ ᱚᱠᱚᱭ ᱚᱞ ᱟᱠᱟᱫᱟ? ᱟᱫᱤᱛᱭᱚ ᱢᱤᱛᱨᱚ ᱥᱟᱱᱛᱟᱞᱤ᱾ ᱧᱩᱛ ᱟᱨ ᱢᱟᱨᱥᱟᱞ ᱯᱩᱛᱷᱤ ᱚᱠᱚᱭ ᱚᱞ ᱟᱠᱟᱫᱟ? ᱵᱟᱵᱩᱞᱟᱞ ᱢᱩᱨᱢᱩ ᱟᱹᱫᱤᱵᱟᱹᱥᱤ᱾ ᱫᱤᱥᱚᱢ ᱵᱷᱚᱠᱛᱟ ᱯᱚᱛᱚᱵ ᱚᱠᱚᱭ ᱚᱞ ᱟᱠᱟᱫᱟ? ᱠᱟᱱᱟᱭᱞᱟᱞ ᱴᱩᱰᱩ᱾